ᱥᱚᱱᱚᱛ ᱵᱚᱠᱚᱧ, ᱥᱮᱛᱟᱜ ᱨᱮ ᱥᱟᱵ ᱥᱟᱯᱲᱟᱣ ᱠᱟᱛᱮ ᱚᱠᱟ ᱛᱮᱯᱮ ᱪᱟᱞᱟᱜ ᱠᱟᱱᱟ? ᱫᱟᱫᱟ, ᱚᱱᱟ ᱞᱟᱛᱟᱨ ᱪᱟᱯᱚᱞ ᱥᱠᱩᱞ ᱰᱟᱹᱦᱤ ᱨᱮ ᱚᱱᱟ ᱥᱟᱶᱛᱟ ᱥᱩᱥᱟᱹᱨ ᱜᱟᱶᱛᱟ ᱨᱮᱱᱟᱜ ᱢᱤᱴᱤᱝ ᱢᱮᱱᱟᱜᱼᱟ, ᱟᱫᱚ ᱚᱸᱰᱮ ᱜᱤᱧ ᱪᱟᱞᱟᱜ ᱠᱟᱱᱟ᱾ ᱵᱟᱝ, ᱵᱟᱝ, ᱤᱧ ᱯᱟᱦᱴᱟ ᱥᱮᱫ ᱠᱷᱚᱱ ᱚᱸᱰᱮ ᱪᱟᱞᱟᱜ ᱫᱚ ᱮᱠᱟᱞ ᱢᱟᱱᱟ ᱜᱮᱭᱟ᱾ ᱪᱮᱫᱟᱜ ᱥᱮ ᱚᱱᱟ ᱜᱟᱶᱛᱟ ᱨᱮ ᱡᱚᱛᱚ ᱜᱩᱞᱟ ᱢᱮᱱᱟᱜ ᱠᱚᱣᱟ, ᱡᱚᱛᱚ ᱜᱮ ᱚᱱᱟ ᱦᱮᱸᱫᱮ ᱯᱟᱹᱴᱤ ᱨᱮᱱ ᱱᱮᱛᱟ ᱠᱟᱱᱟ ᱠᱚ᱾ ᱟᱢ ᱚᱱᱟ ᱯᱟᱹᱴᱤ ᱨᱮᱠᱚ ᱟᱹᱭᱩᱨ ᱤᱫᱤ ᱢᱮ ᱞᱟᱹᱜᱤᱫ᱾ ᱤᱧ ᱟᱢ ᱫᱟᱫᱟ ᱱᱩᱱ ᱢᱟᱨᱟᱝ ᱯᱩᱸᱰ ᱯᱟᱹᱴᱤ ᱨᱮᱱ ᱱᱮᱛᱟ ᱦᱩᱭ ᱠᱟᱛᱮ ᱟᱢ ᱚᱱᱟ ᱯᱟᱹᱴᱤᱭᱟ? ᱵᱟᱝ, ᱵᱟᱝ, ᱱᱚᱣᱟ ᱫᱚ ᱮᱠᱟᱞ ᱵᱟᱝ ᱦᱩᱭ ᱫᱟᱲᱮᱭᱟᱜᱼᱟ᱾ ᱵᱟᱝᱟ ᱫᱟᱫᱟ, ᱚᱱᱟ ᱫᱚ ᱚᱠᱟ ᱯᱟᱹᱴᱤ ᱨᱮᱱᱟᱜ ᱦᱚᱸ ᱜᱟᱶᱛᱟ ᱫᱚ ᱵᱟᱝ ᱠᱟᱱᱟ, ᱚᱱᱟ ᱫᱚ ᱥᱟᱶᱛᱟ ᱥᱩᱥᱟᱹᱨ ᱜᱟᱶᱛᱟ ᱠᱟᱱᱟ᱾ ᱭᱟ, ᱥᱟᱶᱛᱟ ᱥᱩᱥᱟᱹᱨ ᱠᱟᱛᱮ ᱫᱚ ᱞᱟᱡ ᱵᱤᱜ ᱛᱟᱢᱟ? ᱚᱱᱟᱛᱤᱧ ᱢᱮᱛᱟᱢ ᱠᱟᱱᱟ, ᱤᱧᱟᱹᱜ ᱯᱟᱹᱴᱤ ᱨᱮ ᱯᱟᱹᱴᱤ ᱢᱮ, ᱥᱤᱧ ᱧᱤᱫᱟᱹ ᱯᱟᱹᱴᱤ ᱨᱮᱭᱟᱜ ᱠᱟᱹᱢᱤ ᱨᱮ ᱫᱟᱬᱟᱱ ᱢᱮ, ᱵᱟᱝ ᱩᱥᱩ ᱟᱥᱠᱮᱛ ᱠᱟᱛᱮ ᱥᱟᱨᱦᱟᱣᱤᱧ ᱪᱟᱞᱟᱢᱟ᱾ ᱚᱦᱚ ᱠᱮ ᱫᱟᱫᱟ, ᱛᱚᱨᱟᱣ ᱵᱟᱹᱜᱤ ᱠᱟᱛᱮ ᱥᱟᱶᱛᱟ ᱫᱚ ᱚᱦᱚᱧ ᱡᱷᱟᱨᱟᱣ ᱠᱮᱭᱟ᱾ ᱦᱮᱸ? ᱪᱮᱫ ᱮᱢ ᱢᱮᱱ ᱠᱮᱫᱟ? ᱤᱧ ᱫᱚ ᱥᱟᱶᱛᱟᱧ ᱡᱷᱟᱨᱟᱣ ᱮᱫᱟ? ᱟᱹᱛᱩ ᱵᱷᱟᱞᱟᱭ, ᱫᱤᱥᱚᱢ ᱵᱷᱟᱞᱟᱭ ᱠᱟᱹᱢᱤ ᱫᱚ ᱪᱮᱫ ᱵᱟᱹᱧ ᱠᱟᱹᱢᱤ ᱠᱟᱱᱟ? ᱵᱷᱟᱞᱟᱭ ᱟᱨ ᱟᱢ? ᱟᱪᱪᱷᱟ ᱫᱟᱫᱟ, ᱱᱚᱜᱼᱚᱭ ᱡᱮ ᱱᱤᱱ ᱫᱤᱱ MLA ᱢᱮᱱᱟᱢᱟ, ᱟᱪᱪᱷᱟ ᱞᱟᱹᱭ ᱢᱮᱥᱮ, ᱦᱟᱱᱮ ᱫᱮᱣᱪᱟᱯᱟ ᱪᱟᱸᱫᱤ ᱨᱮ ᱟᱹᱫᱤᱵᱟᱹᱥᱤ ᱩᱪᱪᱷᱮᱫ, ᱟᱡᱚᱫᱤᱭᱟᱹ ᱵᱩᱨᱩ ᱨᱮ ᱴᱷᱚᱲᱜᱟ ᱯᱨᱚᱡᱮᱠᱴ, ᱦᱟᱱᱮ ᱚ-ᱟᱹᱫᱤᱵᱟᱹᱥᱤ ᱠᱚ ST certificate ᱵᱮᱱᱟᱣ ᱠᱟᱛᱮ ᱟᱵᱚᱣᱟᱜ ᱵᱟᱠᱷᱨᱟ ᱡᱩᱲᱩ ᱠᱚ ᱥᱤᱢᱟᱹᱲᱮᱫ ᱛᱟᱵᱚᱱᱟ, ᱡᱟᱦᱟᱸ ᱛᱮᱫᱚ ᱟᱵᱚᱨᱮᱱ ᱟᱹᱫᱤᱵᱟᱹᱥᱤ ᱯᱟᱹᱴᱷᱩᱣᱟᱹ ᱢᱟᱹᱭ ᱵᱟᱹᱵᱩ ᱠᱚ ᱟᱠᱚᱣᱟᱜ ᱦᱚᱠ ᱟᱭᱫᱟᱨ ᱠᱷᱚᱱ ᱠᱚ ᱵᱚᱧᱪᱤᱛᱚᱜ ᱠᱟᱱᱟ᱾ ᱩᱠᱩᱨ, ᱱᱚᱣᱟ ᱠᱚ ᱵᱤᱨᱳᱫᱷ ᱨᱮ ᱛᱚ ᱢᱤᱫ ᱠᱟᱛᱷᱟ ᱦᱚᱸ ᱵᱟᱢ ᱨᱚᱲ ᱟᱠᱟᱫᱟ᱾ ᱟᱨ ᱱᱚᱛᱮᱢ ᱞᱟᱹᱭᱮᱫᱟ ᱵᱟᱝᱢᱟ ᱟᱢ ᱫᱚᱢ ᱵᱷᱟᱞᱟᱭᱮᱫᱟ᱾ ᱪᱮᱫ ᱚᱠᱟᱴᱟᱜ ᱮᱢ ᱵᱷᱟᱞᱟᱭᱮᱫᱟ? ᱥᱚᱱᱚᱛ, ᱢᱚᱪᱟ ᱥᱟᱢᱵᱲᱟᱣ ᱠᱟᱛᱮ ᱠᱟᱛᱷᱟᱢ ᱨᱚᱲᱟ, ᱟᱨ ᱵᱟᱝᱠᱷᱟᱱ᱾ ᱪᱮᱫᱟᱜ ᱵᱟᱹᱵᱩ, ᱟᱢ ᱫᱟᱫᱟ ᱫᱚ ᱴᱷᱤᱠ ᱠᱟᱛᱷᱟ ᱜᱮᱛᱚᱭ ᱢᱮᱛᱟᱢ ᱠᱟᱱᱟ᱾ ᱦᱟᱱᱮ ᱥᱮᱛᱟᱜ ᱨᱮᱢ ᱩᱰᱩᱠᱚᱜ ᱠᱟᱱᱟ ᱟᱨ ᱧᱤᱫᱟᱹ ᱡᱟᱹᱯᱤᱫ 7:30 ᱮᱢ ᱦᱤᱡᱩᱜ ᱠᱟᱱᱟ᱾ ᱦᱟᱱᱮ ᱤᱱᱟᱹᱜ ᱜᱟᱱ ᱟᱭᱮ ᱵᱤᱭᱮᱢ ᱯᱟᱲᱦᱟᱣ ᱟᱠᱟᱱᱟ, ᱚᱠᱟᱨᱮ ᱪᱟᱹᱠᱨᱤ ᱵᱟᱹᱠᱨᱤ ᱵᱟᱝ ᱛᱚᱞᱟᱥ ᱠᱟᱛᱮ ᱥᱟᱶᱛᱟ ᱮᱢ ᱥᱩᱥᱟᱹᱨ ᱮᱫᱟ᱾ ᱦᱟᱯᱮ ᱱᱟ, ᱚᱱᱟ ᱥᱟᱶᱛᱟ ᱥᱩᱥᱟᱹᱨ ᱛᱮᱜᱮ ᱞᱟᱡ ᱵᱤᱜ ᱛᱟᱢᱟ ᱦᱟᱸᱜ, ᱡᱚᱢᱟᱜ ᱛᱚᱢ ᱧᱟᱢ ᱮᱫᱟ, ᱟᱫᱚ ᱪᱮᱫᱟᱜ ᱥᱟᱶᱛᱟᱭ ᱥᱩᱥᱟᱹᱨ ᱮᱫᱟ? ᱚᱠᱚᱭ ᱠᱚ ᱦᱩᱭ ᱮᱫᱟ? ᱡᱟᱦᱟᱸᱭ ᱠᱚ ᱞᱟᱲᱦᱟᱭ ᱠᱟᱱᱟ ᱥᱮ ᱪᱮᱫᱟᱜ? ᱦᱟᱯᱮ ᱥᱮᱧ ᱪᱟᱞᱟᱣ ᱞᱮᱱ ᱮᱭᱟ ᱜᱮ᱾ ᱥᱚᱱᱚᱛ, ᱤᱧᱟᱹᱜ ᱞᱚᱞᱚ ᱞᱚᱞᱚ ᱫᱟᱹᱞ ᱩᱛᱩ ᱫᱟᱠᱟ ᱡᱚᱢ ᱠᱟᱛᱮ ᱤᱧᱜᱮᱢ ᱩᱠᱷᱲᱟᱣ ᱤᱧᱟ? ᱟᱢ ᱫᱚ ᱪᱮᱫ ᱮᱢ ᱢᱚᱱᱮ ᱠᱮᱫᱟ? ᱪᱤᱠᱟᱹᱭᱮᱱᱟ ᱵᱟᱵᱟ? ᱧᱮᱞ ᱢᱮ, ᱚᱱᱛᱮ ᱪᱟᱞᱟᱜ ᱢᱮ, ᱫᱮᱱ᱾ ᱱᱚᱰᱮ ᱫᱚ ᱟᱢ ᱫᱚ ᱟᱞᱚᱢ ᱵᱚᱦᱚᱜ ᱡᱚᱛᱚ ᱱᱟᱜ ᱤᱧ ᱟᱸᱡᱚᱢ ᱠᱟᱫᱟ᱾ ᱪᱮᱫ ᱮᱢ ᱟᱸᱡᱚᱢ ᱠᱟᱫᱟ? ᱪᱮᱫ? ᱢᱮᱛᱟᱢ ᱠᱟᱹᱱᱟᱹᱧ ᱥᱚᱲᱮ ᱪᱟᱞᱟᱜ ᱢᱮ ᱛᱚ᱾ ᱵᱟᱵᱟ, ᱥᱟᱹᱨᱤᱜᱮ ᱟᱢ ᱫᱚ ᱨᱟᱡᱽᱟᱹᱨᱤ ᱨᱮᱱᱟᱜ ᱥᱤᱭᱟᱹ ᱡᱟᱹᱲᱤ ᱛᱮᱢ ᱟᱸᱫᱷᱟᱣ ᱟᱠᱟᱱᱟ᱾ ᱚᱱᱟᱛᱮ ᱛᱤᱦᱤᱧ ᱟᱢ ᱨᱮᱱ ᱢᱟᱭᱟ ᱦᱟᱹᱴᱤᱧ ᱵᱚᱭᱦᱟ ᱵᱟᱢ ᱩᱨᱩᱢᱮ ᱠᱟᱱᱟ᱾ ᱤᱭᱟᱹ, ᱡᱟᱦᱟᱸ ᱛᱤᱱᱟᱹᱜ ᱢᱟᱨᱟᱝ ᱢᱚᱪᱟ ᱵᱟᱝ, ᱤᱱ ᱢᱟᱨᱟᱝ ᱮᱢ ᱠᱟᱛᱷᱟᱭᱮᱫᱟ᱾ ᱫᱟᱫᱟ, ᱤᱧᱟᱜ ᱨᱟᱜᱟᱜ ᱫᱚ ᱢᱟᱭᱠᱮ ᱫᱚ ᱪᱮᱫ ᱞᱟᱹᱜᱤᱫ ᱮᱢ ᱫᱷᱟᱨᱟᱣ ᱮᱫᱟ? ᱦᱚᱯᱚᱱ ᱵᱟ ᱫᱚ ᱴᱷᱤᱠ ᱠᱟᱛᱷᱟ ᱜᱮᱛᱚᱭ ᱞᱟᱹᱭ ᱮᱫᱟ᱾ ᱛᱮᱦᱮᱧ ᱟᱹᱫᱤᱵᱟᱹᱥᱤ ᱠᱚ ST certificate ᱵᱮᱱᱟᱣ ᱠᱟᱛᱮ ᱠᱚᱞᱮᱡᱽ, ᱵᱤᱥᱥᱚᱵᱤᱫᱽᱫᱟᱞᱚᱭ ᱟᱨ ᱪᱟᱹᱠᱨᱤ ᱵᱟᱹᱠᱨᱤ ᱠᱚᱨᱮ ᱟᱵᱚᱣᱟᱜ ᱡᱩᱲᱩ ᱠᱚ ᱥᱤᱵᱚᱲᱮᱫ ᱛᱟᱵᱚᱱᱟ᱾ ᱩᱠᱩᱨ, ᱱᱚᱣᱟ ᱠᱚ ᱵᱤᱨᱩᱫᱽ ᱨᱮᱫᱚ ᱢᱤᱫ ᱠᱟᱛᱷᱟ ᱦᱚᱸ ᱵᱟᱢ ᱨᱚᱲ ᱮᱫᱟ᱾ ᱵᱤᱴᱤ, ᱢᱮᱱᱠᱷᱟᱱ? ᱢᱮᱱᱠᱷᱟᱱ ᱫᱚ ᱪᱮᱫ ᱦᱚᱸ ᱵᱟᱝᱟ ᱵᱟᱵᱟ᱾ ᱦᱚᱯᱚᱱ ᱵᱟ ᱫᱚ ᱥᱟᱶᱛᱟᱭ ᱥᱩᱥᱟᱹᱨ ᱮᱫᱟ᱾ ᱩᱱᱤ ᱫᱚ ᱥᱟᱶᱛᱟ ᱜᱮ ᱥᱩᱥᱟᱹᱨ ᱦᱚᱪᱚᱭᱟᱭ᱾ ᱦᱚᱯᱚᱱ ᱵᱟ ᱫᱚ ᱨᱟᱡᱽ ᱟᱹᱨᱤ ᱨᱮᱫᱚ ᱟᱞᱚᱢ ᱡᱚᱵᱚᱨᱮᱭᱟ᱾ ᱨᱟᱡᱽ ᱟᱹᱨᱤ ᱠᱷᱟᱹᱛᱤᱨ ᱵᱚᱭᱦᱟ ᱵᱚᱭᱦᱟ ᱫᱚ ᱟᱞᱚᱵᱮᱱ ᱵᱟᱭᱨᱤᱜᱼᱟ᱾